ᱵᱚᱭᱦᱟ ᱠᱚ, ᱟᱯᱮ ᱪᱮᱫ ᱞᱟᱹᱭ ᱛᱮᱯᱮ ᱯᱟᱹᱛᱭᱟᱹᱜᱼᱟ? ᱤᱧ ᱱᱤᱛᱚᱜ ᱞᱟᱭᱤᱵᱷ ᱨᱮ ᱡᱟᱦᱟᱸ ᱠᱷᱚᱵᱚᱨᱤᱧ ᱯᱟᱲᱦᱟᱣ ᱠᱟᱛᱮᱧ ᱟᱸᱡᱚᱢ ᱟᱯᱮᱭᱟ, 104 ᱡᱚᱱ ᱦᱚᱲ ᱠᱚ ᱜᱚᱡ ᱟᱠᱟᱱᱟ ᱟᱨ 3050 ᱠᱷᱚᱱ ᱦᱚᱸ ᱰᱷᱮᱨ ᱟᱛᱳ ᱰᱩᱵᱟᱹ ᱟᱠᱟᱱᱟ, ᱰᱩᱵᱟᱹ ᱟᱠᱟᱱᱟ᱾ ᱟᱨ 2701 ᱠᱤᱞᱳᱢᱤᱴᱟᱨ ᱰᱟᱦᱟᱨ ᱰᱩᱵᱟᱹ ᱛᱮ ᱨᱟᱹᱯᱩᱫ ᱟᱠᱟᱱᱟ᱾ ᱟᱯᱮ ᱯᱮ ᱯᱟᱹᱛᱭᱟᱹᱜᱼᱟ ᱪᱮ ᱵᱟᱯᱮ ᱯᱟᱹᱛᱭᱟᱹᱜ ᱠᱟᱱᱟ? ᱵᱟᱝ, ᱥᱠᱨᱤᱱᱥᱚᱴ ᱨᱮ ᱧᱮᱞ ᱯᱮ᱾ ᱱᱤᱭᱟᱹ ᱠᱷᱚᱵᱚᱨ ᱫᱚ ᱢᱚᱦᱟᱨᱟᱥᱴᱨᱚ ᱨᱮᱭᱟᱜ ᱠᱟᱱᱟ ᱟᱨ ᱮᱠᱫᱚᱢ ᱱᱤᱛᱚᱜ ᱞᱟᱭᱤᱵᱷ ᱨᱮ ᱦᱮᱱᱟᱜᱼᱟ᱾ ᱟᱨ ᱱᱤᱛᱚᱜ ᱞᱟᱭᱤᱵᱷ ᱨᱮ ᱛᱟᱦᱮᱸ ᱠᱟᱛᱮ ᱜᱮ ᱤᱧ ᱱᱚᱜᱼᱚᱭ ᱠᱷᱚᱵᱚᱨᱤᱧ ᱞᱟᱹᱭ ᱟᱯᱮ ᱠᱟᱱᱟ᱾ ᱦᱮᱰᱞᱟᱭᱤᱱ ᱨᱮ ᱱᱚᱝᱠᱟ ᱠᱚ ᱚᱞ ᱟᱠᱟᱫᱼᱟ ᱡᱮ महाराष्ट्र के 3000 से ज्यादा गांवों में बाढ़ और इस मानसून सीजन में 104 लोगों की मौत, दिल्ली में पांच फ्लाइट डाइवर्ट। ᱵᱩᱡᱷᱟᱹᱣᱮᱫ ᱠᱟᱱ ᱜᱮᱭᱟ ᱯᱮ ᱛᱤᱱᱟᱹᱜ ᱚᱵᱚᱥᱛᱷᱟ ᱠᱷᱟᱨᱟᱯ? ᱟᱨ ᱚᱱᱠᱟ ᱜᱮ ᱢᱚᱦᱟᱨᱟᱥᱴᱨᱚ ᱨᱮᱭᱟᱜ ᱢᱟᱨᱟᱴᱷᱣᱟᱲ ᱪᱷᱮᱛᱨᱚ ᱨᱮ ᱟᱴ ᱡᱤᱞᱟᱹ ᱢᱤᱞᱟᱹᱣ ᱠᱟᱛᱮ, ᱟᱴᱴᱤ ᱡᱤᱞᱟ ᱢᱤᱞᱟᱹᱣ ᱠᱟᱛᱮ 3050ᱴᱤ ᱟᱛᱳ ᱰᱩᱵᱟᱹ ᱟᱠᱟᱱᱟ᱾ ᱠᱷᱟᱹᱞᱤ ᱰᱩᱵᱟᱹ ᱥᱩᱢᱩᱝ ᱫᱚ ᱵᱟᱝ, ᱱᱚᱣᱟ ᱰᱩᱵᱟᱹ ᱛᱮ ᱦᱚᱲ ᱠᱚ ᱜᱚᱡ ᱟᱠᱟᱱᱟ᱾ ᱟᱨ ᱱᱚᱣᱟ ᱫᱚ ᱢᱤᱫ ᱫᱤᱱᱟᱜ ᱫᱟᱜ ᱛᱮᱫᱚ ᱵᱟᱝ ᱦᱩᱭ ᱟᱠᱟᱱᱟ᱾ ᱱᱤᱦᱟᱹᱛ ᱜᱮ 1 ᱡᱩᱱ ᱠᱷᱚᱡ 29 ᱥᱤᱛᱚᱢᱵᱚᱨ ᱫᱷᱟᱹᱨᱤᱡ, 1 ᱡᱩᱱ ᱠᱷᱚᱡ 29 ᱥᱤᱛᱚᱢᱵᱚᱨ ᱫᱷᱟᱹᱨᱤᱡ ᱡᱟᱦᱟᱸ ᱫᱟᱜ ᱛᱟᱦᱮᱸ ᱠᱟᱱᱟ, ᱱᱚᱣᱟ ᱫᱟᱜ ᱛᱮ ᱰᱩᱵᱟᱹ ᱟᱠᱟᱱᱟ᱾ ᱱᱚᱣᱟ ᱢᱟᱲᱟᱝ ᱨᱮ ᱯᱟᱧᱡᱟᱵᱽ ᱨᱮ ᱡᱟᱦᱟᱸ ᱯᱮ ᱟᱸᱡᱚᱢ ᱞᱮᱫ ᱜᱮᱭᱟ, ᱚᱸᱰᱮ ᱦᱚᱸ ᱦᱚᱲ ᱠᱚ ᱜᱚᱡ ᱞᱮᱱᱟ, ᱟᱹᱰᱤ ᱟᱸᱴ ᱠᱟᱰᱟ ᱦᱚᱸᱠᱚ ᱜᱚᱡ ᱞᱮᱱᱟ ᱟᱨ ᱯᱷᱚᱥᱚᱞ ᱦᱚᱸ ᱟᱹᱰᱤ ᱟᱸᱴ ᱵᱟᱹᱲᱤᱡ ᱞᱮᱱᱟ, ᱪᱟᱥᱵᱟᱥ ᱠᱚᱦᱚᱸ᱾ ᱛᱚ 1 ᱡᱩᱱ ᱠᱷᱚᱡ 29 ᱥᱤᱛᱚᱢᱵᱚᱨ ᱫᱷᱟᱹᱨᱤᱡ ᱡᱟᱦᱟᱸ ᱫᱟᱜ ᱰᱩᱵᱟᱹ ᱦᱩᱭ ᱞᱮᱱᱟ, ᱱᱚᱣᱟ ᱨᱮ 104 ᱦᱚᱲ ᱠᱚ ᱜᱚᱡ ᱟᱠᱟᱱᱟ, ᱚᱱᱟ ᱡᱩᱱ ᱠᱷᱚᱡ 29 ᱥᱤᱛᱚᱢᱵᱚᱨ ᱫᱷᱟᱹᱨᱤᱡ᱾ ᱟᱨ ᱢᱤᱫᱴᱮᱱ ᱡᱮᱞᱟ ᱨᱮ 28 ᱦᱚᱲ ᱠᱚ ᱜᱚᱡ ᱟᱠᱟᱱᱟ, ᱱᱟᱱᱫᱮᱲ ᱱᱚᱣᱟ ᱡᱮᱞᱟ ᱠᱟᱱᱟ, ᱱᱚᱣᱟ ᱡᱮᱞᱟ ᱨᱮ 28ᱴᱤ ᱦᱚᱲ ᱠᱚ ᱜᱚᱡ ᱟᱠᱟᱱᱟ᱾ ᱤᱥᱠᱮ ᱱᱚᱣᱟ ᱵᱟᱫ ᱠᱟᱛᱮ ᱦᱚᱸ ᱮᱴᱟᱜ ᱮᱴᱟᱜ ᱡᱮᱞᱟ ᱢᱮᱱᱟᱜᱼᱟ, ᱪᱮᱫ ᱞᱮᱠᱟ ᱢᱮᱱᱟᱜᱼᱟ, ᱥᱚᱢᱵᱷᱟᱡᱤᱱᱚᱜᱚᱨ, ᱵᱤᱰ, ᱦᱤᱝᱜᱳᱞᱤ, ᱡᱟᱞᱱᱟ, ᱫᱷᱟᱨᱟᱥᱤᱣ, ᱯᱟᱨᱵᱷᱟᱱᱤ ᱟᱨ ᱞᱟᱛᱩᱨ, ᱱᱚᱝᱠᱟᱱᱟᱜ ᱡᱟᱭᱜᱟ ᱨᱮᱦᱚᱸ ᱦᱚᱲ ᱠᱚ ᱜᱚᱡ ᱟᱠᱟᱱᱟ ᱟᱹᱰᱤ ᱟᱸᱴ᱾ ᱟᱫᱚ ᱱᱤᱭᱟᱹ ᱠᱷᱚᱵᱚᱨ ᱟᱹᱰᱤ ᱵᱚᱛᱚᱨᱟᱜ ᱠᱟᱱ ᱜᱮᱭᱟ ᱥᱟᱹᱨᱤᱜᱮ᱾ ᱟᱨ ᱢᱚᱦᱟᱨᱟᱥᱴᱨᱚ ᱨᱮ 2711 ᱠᱤᱞᱳᱢᱤᱴᱟᱨ ᱥᱚᱲᱚᱠ ᱴᱩᱴ ᱜᱟᱭᱤ ᱟᱨ 1504 ᱯᱩᱞ ᱪᱷᱚᱛᱤᱜᱨᱚᱥᱛ ᱦᱮ, 1064 ᱥᱠᱩᱞ ᱟᱨ 352 ᱠᱮᱱᱫᱨᱚ ᱟᱨ 58 सरकारी बिल्डिंग को भी नुकसान पहुंचा। ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ बारिश बाढ़ को देखते हुए महाराष्ट्र बोर्ड ने 12वीं क्लास के एग्जाम फॉर्म भरने की तारीख 30 सितंबर से बढ़ाकर 20 अक्टूबर कर दिया है। ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱛᱤᱱᱟᱹᱜ ᱵᱷᱚᱭᱟᱱᱚᱠ ᱦᱩᱭ ᱠᱟᱱᱟ ᱢᱚᱦᱟᱨᱟᱥᱴᱨᱚ ᱨᱮᱭᱟᱜ᱾ 2701 ᱠᱤᱞᱳᱢᱤᱴᱟᱨ ᱰᱟᱦᱟᱨ, ᱢᱟᱱᱮ ᱰᱩᱵᱟᱹ ᱫᱟᱜ ᱟᱹᱛᱩ, ᱰᱩᱵᱟᱹ ᱨᱮᱭᱟᱜ ᱫᱟᱜ ᱟᱹᱛᱩ ᱛᱮ ᱨᱟᱹᱯᱩᱫᱚᱜ ᱢᱟᱢᱩᱞᱤ ᱠᱟᱛᱷᱟ ᱫᱚ ᱵᱟᱝ ᱠᱟᱱᱟ᱾ ᱟᱨ 1504 ᱴᱤ ᱯᱩᱞ, 1504 ᱴᱤ ᱯᱩᱞ ᱢᱟᱱᱮ ᱵᱟᱹᱲᱤᱡᱚᱜ ᱠᱟᱱᱟ ᱥᱮ ᱵᱟᱹᱲᱤᱡᱚᱜ ᱞᱟᱹᱜᱤᱫ ᱱᱚᱝᱠᱟ ᱚᱵᱚᱥᱛᱷᱟ ᱨᱮ᱾ ᱟᱨ 1064 ᱥᱠᱩᱞ, 352 ᱠᱮᱱᱫᱨᱚ ᱨᱮ ᱢᱮᱱᱟᱜᱼᱟ, ᱟᱨ 58 ᱴᱤ ᱥᱚᱨᱠᱟᱨᱤ ᱵᱤᱞᱰᱤᱝ ᱨᱟᱹᱯᱩᱫᱚᱜ ᱞᱮᱠᱟᱱ ᱡᱟᱭᱜᱟ ᱨᱮ ᱥᱮ ᱰᱮᱧᱡᱟᱨ ᱥᱤᱪᱩᱭᱮᱥᱚᱱ ᱨᱮ ᱢᱮᱱᱟᱜᱼᱟ᱾ ᱟᱨ ᱡᱟᱦᱟᱸ ᱫᱚ ᱮᱠᱡᱟᱢ ᱛᱟᱦᱮᱸ ᱠᱟᱱ ᱛᱟᱠᱚᱣᱟ ᱢᱚᱦᱟᱨᱟᱥᱴᱨᱚ ᱨᱮᱱ 12ᱣᱤ ᱠᱞᱟᱥ ᱨᱮᱱ, ᱦᱮᱸ, ᱤᱱᱴᱟᱨᱢᱤᱰᱤᱭᱮᱴ ᱨᱮᱱ ᱡᱟᱦᱟᱸ ᱮᱠᱡᱟᱢ ᱛᱟᱦᱮᱸ ᱠᱟᱱ ᱛᱟᱠᱚᱣᱟ, ᱥᱮ ᱚᱱᱟ 30 ᱥᱤᱛᱚᱢᱵᱚᱨ ᱠᱷᱚᱡ ᱛᱟᱭᱱᱚᱢ ᱧᱚᱜ ᱠᱟᱛᱮ 20 ᱚᱠᱴᱳᱵᱚᱨ ᱠᱚ ᱫᱚᱦᱚ ᱟᱠᱟᱫᱼᱟ᱾ ᱡᱩᱫᱤ ᱫᱟᱜ ᱛᱟᱭᱱᱚᱢ ᱛᱷᱤᱨᱩ ᱛᱷᱟᱨᱚᱜᱼᱟ, ᱛᱟᱦᱚᱞᱮ 20 ᱚᱠᱴᱳᱵᱚᱨ ᱜᱮ ᱦᱩᱭᱩᱜᱼᱟ, ᱟᱨ ᱵᱟᱝᱠᱷᱟᱱ ᱟᱨᱦᱚᱸ ᱠᱚ ᱮᱢᱟ᱾ ᱤᱱᱟᱹ ᱵᱟᱫ ᱠᱟᱛᱮ ᱨᱮᱦᱚᱸ ᱟᱨᱦᱚᱸ ᱱᱚᱝᱠᱟ ᱦᱚᱸᱭ ᱢᱮᱱ ᱟᱠᱟᱫᱼᱟ ᱡᱮ मंगलवार दोपहर दिल्ली एनसीआर में तेज बारिश हुई। खराब मौसम के कारण दिल्ली एयरपोर्ट लैंड होने वाले पांच फ्लाइट जयपुर डाइवर्ट की गई। ᱵᱩᱡᱷᱟᱹᱣᱮᱫ ᱠᱟᱱ ᱜᱮᱭᱟ ᱯᱮ ᱛᱚ ᱜᱟᱛᱮ ᱠᱚ? सभी फ्लाइट दोपहर 12:15 बजे 12:30 बजे के बीच, ᱟᱪᱪᱷᱟ, ᱱᱤᱭᱟᱹ ᱦᱩᱭᱱᱟ᱾ उत्तर प्रदेश के 20 शहरों में, उत्तर प्रदेश, ᱟᱪᱪᱷᱟ, ᱱᱚᱣᱟᱴᱟᱜ ᱵᱚᱱ ᱵᱟᱲᱟᱭ ᱜᱮ, ᱫᱤᱞᱞᱤ ᱨᱮᱭᱟᱜ ᱡᱟᱦᱟᱸ NCR ᱠᱚ ᱢᱮᱛᱟᱜ ᱠᱟᱱᱟ, ᱚᱸᱰᱮ ᱰᱩᱵᱟᱹ ᱰᱷᱮᱨ ᱮᱱᱟ, ᱫᱟᱜ ᱰᱷᱮᱨ ᱮᱱ ᱠᱟᱨᱚᱱ ᱛᱮ ᱢᱟᱱᱮ ᱡᱟᱦᱟᱡᱽ ᱟᱨ ᱵᱟᱝ ᱛᱟᱦᱮᱸ ᱞᱮᱱᱟ, ᱵᱟᱭ ᱯᱷᱮᱰ ᱞᱮᱫᱟ, ᱚᱸᱰᱮ ᱞᱮᱱᱰᱤᱝ ᱵᱟᱝ ᱦᱩᱭ ᱞᱮᱱᱟ, ᱮᱴᱟᱜ ᱨᱮ ᱡᱚᱭᱯᱩᱨ ᱨᱮ ᱥᱮᱱ ᱠᱟᱛᱮ ᱯᱷᱮᱰ ᱠᱮᱫᱟ, ᱨᱟᱡᱚᱥᱛᱷᱟᱱ ᱡᱚᱭᱯᱩᱨ᱾ ᱩᱛᱛᱚᱨ ᱯᱨᱚᱫᱮᱥ ᱨᱮᱦᱚᱸ ᱚᱱᱠᱟ ᱜᱮ 20 ᱴᱤ ᱥᱚᱦᱚᱨ ᱨᱮ ᱢᱚᱝᱜᱚᱞᱵᱟᱨ ᱦᱤᱞᱳᱜ ᱥᱮᱛᱟᱜ ᱥᱮᱛᱟᱜ, ᱢᱚᱝᱜᱚᱞᱵᱟᱨ ᱦᱤᱞᱳᱜ ᱥᱮᱛᱟᱜ ᱥᱮᱛᱟᱜ ᱟᱹᱰᱤ ᱟᱸᱴᱮ ᱫᱟᱜ ᱠᱮᱫᱟ, ᱟᱹᱰᱤ ᱟᱸᱴᱮ ᱫᱟᱜ ᱠᱮᱫᱟ᱾ ᱟᱨ ᱢᱚᱛᱷᱩᱨᱟ ᱨᱮ ᱱᱟᱞᱟ ᱨᱮ, ᱥᱚᱦᱚᱨ ᱨᱮ ᱟᱨ ᱜᱮᱴ ᱠᱚᱨᱮ, ᱥᱟᱱᱟᱢ ᱡᱟᱭᱜᱟ ᱨᱮ, ᱛᱷᱟᱱᱟ ᱨᱮᱭᱟᱜ ᱜᱮᱴ ᱠᱚᱨᱮ, ᱥᱟᱱᱟᱢ ᱡᱟᱭᱜᱟ ᱨᱮᱜᱮ ᱰᱩᱵᱟᱹ ᱟᱠᱟᱱᱟ᱾ ᱟᱨ ᱰᱩᱵᱟᱹ ᱨᱮᱭᱟᱜ ᱥᱠᱨᱤᱱᱥᱚᱴ ᱪᱤᱛᱟᱹᱨ ᱯᱮ ᱧᱮᱞ ᱫᱟᱲᱮᱭᱟᱜ ᱠᱟᱱᱟ᱾ ᱛᱚ ᱟᱵᱚ ᱱᱤᱭᱟᱹ ᱠᱚᱨᱮ ᱥᱤᱛᱩᱝ ᱛᱮ, ᱞᱚᱞᱚ ᱛᱮ ᱵᱟᱝ ᱵᱚᱱ ᱛᱟᱦᱮᱸ ᱫᱟᱲᱮᱭᱟᱜ ᱠᱟᱱᱟ, ᱵᱟᱨᱦᱮ ᱩᱰᱩᱠᱚᱜ ᱵᱚᱱ ᱵᱚᱛᱚᱨᱚᱜ ᱠᱟᱱᱟ᱾ ᱟᱨ ᱚᱱᱟ ᱡᱟᱭᱜᱟ ᱨᱮ ᱟᱵᱚᱣᱟᱜ ᱫᱤᱥᱚᱢ ᱨᱮᱜᱮ ᱢᱚᱦᱟᱨᱟᱥᱴᱨᱚ ᱞᱮᱠᱟᱱ ᱟᱨ ᱫᱤᱞᱞᱤ ᱞᱮᱠᱟᱱᱟᱜ ᱡᱟᱭᱜᱟ ᱨᱮ ᱛᱤᱦᱤᱧ ᱰᱩᱵᱟᱹ ᱛᱮ ᱦᱚᱲ ᱵᱟᱝ ᱠᱚ ᱛᱟᱦᱮᱸ ᱫᱟᱲᱮᱭᱟᱜ ᱠᱟᱱᱟ, ᱜᱚᱡ ᱮᱱᱟ ᱠᱚ᱾ ᱢᱟᱢᱩᱞᱤ ᱠᱟᱛᱷᱟ ᱫᱚ ᱵᱟᱝ ᱠᱟᱱᱟ᱾ ᱱᱚᱣᱟ ᱯᱟᱥᱮᱡ ᱟᱵᱚ ᱵᱷᱟᱨᱚᱛ ᱫᱤᱥᱚᱢ ᱨᱮᱭᱟᱜ ᱫᱚ ᱯᱟᱥᱮᱡ ᱡᱚᱛᱚ ᱠᱷᱚᱱ ᱞᱟᱹᱴᱩ ᱜᱷᱚᱴᱚᱱᱟ ᱠᱟᱱᱟ ᱱᱚᱝᱠᱟ, ᱡᱮ 1 ᱡᱩᱱ ᱠᱷᱚᱡ 29 ᱥᱤᱛᱚᱢᱵᱚᱨ ᱫᱷᱟᱹᱨᱤᱡ 2025 ᱨᱮᱭᱟᱜ ᱡᱟᱦᱟᱸ ᱫᱟᱜ ᱠᱮᱫᱟᱭ, ᱚᱱᱟ ᱫᱟᱜ ᱠᱷᱟᱹᱛᱤᱨ ᱛᱮ 2701 ᱠᱤᱞᱳᱢᱤᱴᱟᱨ ᱰᱟᱦᱟᱨ ᱨᱳᱰ, ᱢᱟᱱᱮ ᱟᱹᱛᱩ ᱛᱮ ᱵᱚᱜᱚᱡ ᱮᱱᱟ᱾ ᱢᱟᱱᱮ ᱱᱚᱝᱠᱟ ᱫᱚ ᱵᱟᱝ ᱠᱟᱱᱟ ᱡᱮ ᱢᱤᱫᱴᱮᱡ ᱨᱳᱰ ᱜᱮ 2700 ᱠᱤᱞᱳᱢᱤᱴᱟᱨ, 701 ᱠᱤᱞᱳᱢᱤᱴᱟᱨ ᱵᱚᱜᱚᱡ ᱠᱟᱱᱟ, ᱢᱤᱫᱴᱮᱡ ᱨᱳᱰ ᱜᱮ, ᱚᱱᱠᱟ ᱫᱚ ᱵᱟᱝ᱾ ᱦᱟᱱᱟᱴᱟᱜ ᱨᱳᱰ ᱫᱚ ᱯᱟᱥᱮᱡ 500 ᱢᱤᱴᱟᱨ, ᱦᱟᱱᱟᱴᱟᱜ ᱨᱳᱰ, ᱟᱨ ᱢᱤᱫᱴᱮᱡ ᱨᱳᱰ ᱫᱚ ᱯᱟᱥᱮᱡ 1 ᱠᱤᱞᱳᱢᱤᱴᱟᱨ, ᱚᱠᱟᱴᱟᱜ ᱨᱳᱰ ᱫᱚ ᱯᱟᱥᱮᱡ 200 ᱢᱤᱴᱟᱨ᱾ ᱱᱚᱝᱠᱟᱱᱟᱜ ᱨᱟᱹᱯᱩᱫ ᱢᱤᱞᱟᱹᱣ ᱠᱟᱛᱮ, ᱡᱚᱲᱟᱣ ᱠᱟᱛᱮ ᱥᱚᱨᱠᱟᱨᱤ ᱨᱤᱯᱳᱨᱴ ᱞᱮᱠᱟᱛᱮ 2701᱾ ᱢᱮᱱᱠᱷᱟᱱ ᱡᱟᱦᱟᱸ ᱡᱟᱦᱟᱸ ᱠᱷᱚᱵᱚᱨ ᱵᱚᱱ ᱵᱟᱰᱟᱭ ᱠᱮᱫᱟ ᱵᱚᱱ, ᱟᱸᱡᱚᱢ ᱠᱮᱫᱟ ᱵᱚᱱ, ᱱᱚᱣᱟ ᱠᱷᱚᱱ ᱦᱚᱸ ᱞᱟᱹᱴᱩ ᱥᱮ ᱟᱨᱦᱚᱸ ᱵᱟᱹᱲᱤᱡᱟᱜ ᱜᱷᱚᱴᱚᱱᱟ ᱟᱸᱡᱚᱢ ᱫᱟᱲᱮᱭᱟᱜᱼᱟ ᱵᱚᱱ ᱱᱤᱭᱩᱡᱽ ᱨᱮ, ᱠᱷᱚᱵᱚᱨ ᱨᱮ᱾ ᱢᱮᱱᱠᱷᱟᱱ ᱱᱤᱛᱚᱜ ᱟᱜ ᱫᱷᱟᱹᱵᱤᱡ ᱢᱟ ᱱᱤᱝᱠᱟ ᱜᱮ ᱠᱷᱚᱵᱚᱨ ᱵᱚᱱ ᱧᱟᱢ ᱠᱮᱫᱟ᱾ ᱢᱟ ᱮᱱᱠᱷᱟᱱ ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚᱱ ᱯᱮ᱾ ᱤᱧ ᱜᱮ ᱵᱷᱤᱢ ᱥᱚᱨᱮᱱ᱾ ᱫᱤᱥᱚᱢ ᱠᱷᱚᱵᱚᱨ ᱱᱟᱣᱟ ᱜᱮ ᱠᱷᱟᱡ ᱯᱮ ᱥᱟᱵᱥᱠᱨᱟᱭᱤᱵ ᱛᱟᱵᱚᱱ ᱯᱮ, ᱫᱤᱥᱚᱢ ᱨᱮᱭᱟᱜ ᱠᱷᱚᱵᱚᱨ ᱵᱟᱰᱟᱭ ᱧᱟᱢ ᱞᱟᱹᱜᱤᱫ ᱟᱨ ᱵᱟᱰᱟᱭ ᱞᱟᱹᱜᱤᱫ, ᱟᱨ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱛᱟᱠᱤ ᱱᱤᱭᱟᱹ ᱠᱷᱚᱵᱚᱨ ᱟᱨᱦᱚᱸ ᱠᱚ ᱵᱟᱰᱟᱭ ᱫᱟᱲᱮᱭᱟᱜ ᱢᱟ᱾